ᱡᱚᱦᱟᱨ ᱜᱮ, ᱤᱧ ᱢᱟᱱᱪᱟᱱ ᱦᱟᱸᱥᱫᱟ ᱢᱟᱯᱟᱧᱡᱤ ᱭᱩᱴᱤᱭᱩᱵ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ ᱢᱤᱫ ᱛᱤᱨᱭᱳ ᱚᱨᱚᱝ ᱨᱮᱭᱟᱜ ᱯᱷᱩᱴᱮᱡᱽ ᱤᱧ ᱩᱫᱩᱜ ᱟᱵᱚᱱ᱾ ᱱᱚᱣᱟ ᱫᱚ ᱤᱧ ᱜᱤᱧ ᱚᱨᱚᱝ ᱠᱟᱜᱼᱟ ᱟᱨ ᱫᱟᱸᱥᱟᱭ ᱚᱨᱚᱝ ᱛᱟᱦᱮᱸ ᱠᱟᱱᱟ᱾ ᱪᱮᱫᱟᱜ ᱟᱵᱚ ᱥᱚᱢᱟᱡᱽ ᱠᱷᱚᱱ ᱫᱟᱸᱥᱟᱭ ᱨᱮᱭᱟᱜ ᱯᱚᱨᱚᱵᱽ ᱨᱮᱭᱟᱜ ᱨᱟᱹᱥᱠᱟᱹ, ᱦᱩᱞᱟᱹᱥ, ᱮᱱᱮᱡ ᱥᱮᱨᱮᱧ ᱟᱫ ᱪᱟᱞᱟᱜ ᱠᱟᱱᱟ? ᱢᱮᱱᱠᱷᱟᱱ ᱪᱮᱱᱮᱞ ᱨᱮ ᱱᱚᱣᱟ ᱞᱟᱹᱜᱤᱫ ᱤᱧ ᱦᱮᱡ ᱠᱟᱱᱟ, ᱡᱷᱟᱲᱠᱷᱚᱸᱰ CGL ᱵᱤᱰᱟᱹᱣ ᱡᱟᱦᱟᱸ 21 ᱟᱨ 22 ᱥᱤᱛᱚᱢᱵᱚᱨ 2024 ᱦᱤᱞᱳᱜ ᱦᱩᱭ ᱮᱱ, ᱱᱚᱣᱟ ᱫᱚ ᱚᱱᱟ ᱨᱮᱭᱟᱜ ᱠᱚᱥᱪᱮᱱ ᱠᱟᱱ ᱜᱮᱭᱟ᱾ ᱟᱨ ᱠᱚᱥᱪᱮᱱ ᱱᱟᱢᱵᱟᱨ 2 ᱨᱮ ᱚᱞ ᱢᱮᱱᱟᱜᱼᱟ, ᱥᱮᱫᱟᱭ ᱦᱟᱯᱲᱟᱢ ᱠᱚ ᱞᱮᱠᱟᱛᱮ ᱦᱟᱸᱥᱫᱟ ᱦᱚᱲ ᱫᱚ ᱪᱮᱫ ᱠᱚ ᱠᱟᱹᱢᱤ ᱛᱟᱦᱮᱸ ᱠᱟᱱ ᱛᱟᱦᱮᱱᱟ? A ᱨᱮ ᱥᱤᱯᱟᱦᱤ, B ᱨᱮ ᱵᱟᱰᱚᱦᱤ, C ᱨᱮ ᱨᱩᱥᱤᱠᱟ ᱟᱨ D ᱨᱮ ᱵᱮᱯᱟᱨᱤ᱾ ᱛᱮᱞᱟ ᱫᱚ ᱥᱟᱱᱛᱟᱞᱤ ᱯᱩᱛᱷᱤ ᱦᱚᱲ ᱥᱟᱶᱦᱮᱫ ᱞᱮᱠᱟᱛᱮ, ᱥᱟᱱᱛᱟᱞᱤ ᱞᱳᱠ ᱥᱟᱶᱦᱮᱫ ᱞᱮᱠᱟᱛᱮ ᱢᱟᱱ ᱯᱨᱚᱯᱷᱮᱥᱚᱨ KC ᱴᱩᱰᱩ ᱚᱞᱟᱜ ᱯᱩᱛᱷᱤ ᱞᱮᱠᱟᱛᱮ ᱛᱮᱞᱟ ᱫᱚ ᱦᱩᱭᱩᱜ ᱠᱟᱱᱟ ᱵᱟᱰᱚᱦᱤ, ᱢᱟᱱᱮ B ᱨᱮᱭᱟᱜ ᱦᱩᱭᱩᱜ ᱠᱟᱱᱟ᱾ ᱟᱭᱟᱜ ᱚᱞ ᱯᱩᱛᱷᱤ ᱥᱟᱱᱛᱟᱞᱤ ᱦᱚᱲ ᱥᱟᱶᱦᱮᱫ ᱨᱮ ᱚᱞ ᱟᱠᱟᱫᱼᱟ ᱢᱟᱱ ᱯᱨᱚᱯᱷᱮᱥᱚᱨ KC ᱴᱩᱰᱩ, ᱚᱫᱷᱭᱟᱭ 1 ᱨᱮ ᱚᱞᱮᱫ ᱠᱟᱱᱟ, संथालों का उद्भव और विकास के संबंध में कहा जाता है कि संथालों का जन्म हिहिड़ी पिपड़ी देश में हुआ है। इनकी पौराणिक लोक कथा के अनुसार हिहिड़ी पिपड़ी में मानव के पूर्वज पिलचू हड़म एवं पिलचू बुढ़ी का जन्म स्थल है। इन दोनों का उद्भव हंस और हंसनी, हंस हंसनी के दो अंडों से हुई थी और उन्हीं दोनों से मानव वंश की नींव पड़ी है। ᱦᱟᱸᱥ ᱦᱟᱸᱥᱤᱞ ᱪᱮᱬᱮ ᱧᱩᱛᱩᱢ ᱛᱮ ᱦᱟᱸᱥᱫᱟ ᱦᱚᱲᱟᱜ ᱢᱟᱨᱰᱤ ᱫᱚ ᱢᱟᱨᱰᱤ ᱜᱷᱟᱥ ᱧᱩᱛᱩᱢ ᱛᱮ ᱯᱨᱤᱴ ᱥᱚᱝᱠᱷᱭᱟ 2 ᱨᱮ ᱚᱞᱮᱫ ᱠᱟᱱᱟ᱾ ᱢᱮᱱᱠᱷᱟᱱ ᱡᱟᱦᱟᱸ ᱩᱛᱛᱚᱨ ᱫᱚ ᱥᱟᱹᱦᱤ ᱜᱮᱭᱟ, ᱱᱚᱣᱟ ᱨᱮ ᱵᱤᱵᱟᱫ ᱫᱚ ᱵᱟᱹᱱᱩᱜᱼᱟ᱾ ᱱᱚᱣᱟ ᱩᱛᱛᱚᱨ ᱨᱮ ᱪᱮᱫ ᱞᱮᱠᱟᱛᱮ ᱵᱤᱵᱟᱫ ᱵᱟᱹᱱᱩᱜᱼᱟ? ᱢᱮᱱᱮᱫ ᱠᱟᱱᱟᱭ, ᱥᱟᱱᱛᱟᱞᱤ ᱦᱚᱲ ᱥᱟᱶᱦᱮᱫ ᱯᱩᱛᱷᱤ 7 ᱨᱮ ᱚᱞᱮᱫ ᱠᱟᱱᱟ, संताली लोक जीवन में सामाजिक कार्य को संपादन के लिए इन्होंने गत्र के अनुसार कार्यों को कई भागों में विभाजित किए थे। उसी को परंपरा गोत्र के साथ पदवी जोड़ते हैं। हांसदा गोत्र को बढ़ई का कार्य करते थे, इसलिए हांसदा उन्हें बडोही कहते थे। मरंडी गोत्र के लोग कृषि कार्य करते थे, इसलिए इन्हें मरंडी किसान कहे जाते थे। सोरेन गोत्र के लोग सिपाही का कार्य करते थे, इसलिए उन्हें सिपाही कहे जाते थे। ᱚᱱᱠᱟ ᱜᱮ ᱡᱚᱛᱚ ᱯᱟᱹᱨᱤᱥ ᱨᱮᱭᱟᱜ ᱛᱷᱚᱲᱟ ᱛᱷᱚᱲᱟᱭ ᱠᱟᱛᱷᱟᱣ ᱠᱟᱜᱼᱟ᱾ ᱢᱮᱱᱠᱷᱟᱱ ᱤᱧ ᱱᱚᱣᱟ ᱠᱚᱥᱪᱮᱱ ᱨᱮᱭᱟᱜ ᱛᱮᱞᱟ ᱫᱚ ᱵᱤᱨᱳᱫᱷᱟᱵᱷᱟᱥ ᱞᱮᱠᱟᱛᱮᱧ ᱢᱮᱱᱮᱫ ᱠᱟᱱᱟ᱾ ᱱᱩᱭᱮ ᱢᱮᱱᱮᱫ ᱠᱟᱱᱟ, ᱢᱟᱱᱚᱛᱟᱱ ᱠᱮ ᱥᱤ ᱴᱩᱰᱩ ᱯᱨᱚᱯᱷᱮᱥᱚᱨ ᱮ ᱢᱮᱱ ᱟᱠᱟᱫ ᱟᱭᱟᱜ ᱯᱩᱛᱷᱤ ᱨᱮ, ᱦᱟᱸᱥᱫᱟ गोत्र के लोग बढ़ई का कार्य करते थे, इसलिए हांसदा को बडोही कहे जाते हैं। ᱢᱟᱱᱮ ᱵᱟᱲᱦᱟᱹᱭ ᱢᱟᱱᱮ ᱠᱟᱴ ᱯᱟᱴ ᱨᱮᱭᱟᱜ ᱮ ᱠᱟᱹᱢᱤᱭᱮᱫ ᱛᱟᱦᱮᱱᱟ᱾ ᱢᱮᱱᱠᱷᱟᱱ ᱤᱧ ᱡᱟᱦᱟᱸᱧ ᱛᱩᱢᱟᱹᱞ ᱠᱟᱜᱼᱟ ᱟᱨ ᱟᱹᱰᱤᱜᱟᱱ ᱠᱟᱨᱟᱢ ᱜᱩᱨᱩ ᱴᱷᱮᱱ ᱠᱟᱛᱷᱟᱧ ᱡᱩᱨᱤ ᱠᱟᱜᱼᱟ, ᱯᱟᱱᱛᱮ ᱠᱟᱜᱼᱟ, ᱦᱚᱲ ᱦᱚᱯᱚᱱᱟᱜ ᱯᱟᱹᱨᱤᱥ ᱟᱨ ᱵᱤᱨᱤᱫ, ᱢᱟᱱᱮ ᱦᱚᱲ ᱦᱚᱯᱚᱱᱟᱜ ᱯᱟᱹᱨᱤᱥ ᱛᱟᱦᱮᱸ ᱠᱟᱱ ᱛᱟᱵᱚᱱᱟ, ᱜᱟᱲ ᱧᱩᱛᱩᱢ ᱛᱟᱦᱮᱸ ᱠᱟᱱ ᱛᱟᱵᱚᱱᱟ, ᱵᱤᱨᱤᱫ ᱥᱮ ᱯᱮᱥᱟ ᱛᱟᱦᱮᱸ ᱠᱟᱱ ᱛᱟᱵᱚᱱᱟ᱾ ᱟᱫᱚ ᱚᱠᱚᱭ ᱫᱚᱠᱚ ᱢᱮᱱᱟ ᱦᱟᱸᱥᱫᱟ ᱠᱚᱣᱟᱜ ᱫᱚ ᱠᱩᱴᱟᱹᱢᱯᱩᱨᱤ ᱜᱟᱲ ᱠᱟᱱᱟ, ᱚᱠᱚᱭ ᱫᱚᱠᱚ ᱢᱮᱱᱟ ᱢᱟᱭᱱᱚᱢᱚᱛᱤ ᱜᱟᱲ ᱠᱟᱱᱟ᱾ ᱠᱟᱹᱢᱤ ᱫᱚ ᱢᱟᱯᱟᱧᱡᱤ᱾ ᱢᱩᱨᱢᱩ ᱠᱚᱣᱟᱜ ᱜᱟᱲ ᱫᱚ ᱪᱟᱢᱯᱟᱜᱟᱲ, ᱵᱤᱨᱤᱫ ᱫᱚ ᱴᱷᱟᱠᱩᱨ ᱥᱮ ᱱᱟᱭᱠᱤ᱾ ᱢᱟᱱᱰᱤ ᱠᱚᱣᱟᱜ ᱫᱚ ᱵᱟᱫᱚᱞᱤ ᱜᱟᱲ, ᱵᱤᱨᱤᱫ ᱫᱚ ᱠᱮᱯᱤᱥᱟᱹᱲ᱾ ᱠᱤᱥᱠᱩ ᱠᱚᱣᱟᱜ ᱫᱚ ᱠᱚᱭᱱᱟ ᱜᱟᱲ, ᱵᱤᱨᱤᱫ ᱫᱚ ᱨᱟᱯᱟᱡᱽ᱾ ᱦᱮᱢᱵᱨᱚᱢ ᱠᱚᱣᱟᱜ ᱫᱚ ᱠᱷᱟᱹᱭᱨᱤ ᱜᱟᱲ, ᱠᱩᱸᱣᱟᱨ ᱥᱮ ᱨᱟᱡᱽ ᱥᱟᱞᱟᱠᱟᱨ ᱢᱮᱱ ᱜᱮᱭᱟ᱾ ᱱᱚᱣᱟ ᱫᱚ ᱴᱷᱤᱠ ᱜᱮᱭᱟ᱾ ᱢᱮᱱᱠᱷᱟᱱ ᱡᱟᱦᱟᱸᱭ ᱢᱮᱱᱮᱫ ᱠᱟᱱᱟ ᱟᱭᱟᱜ ᱯᱩᱛᱷᱤ ᱨᱮ, ᱦᱟᱸᱥᱫᱟ के गोत्र के लोग बढ़ई का कार्य करते थे, इसलिए हांसदा इन्हें बडोही कहा जाता है। ᱛᱚᱵᱮ ᱵᱟᱰᱚᱦᱤ ᱨᱮᱭᱟᱜ ᱢᱟᱱᱮ ᱱᱚᱣᱟᱛᱮ ᱱᱚᱣᱟᱧ ᱥᱚᱢᱚᱨᱛᱷᱚᱱᱟᱜ ᱠᱟᱱᱟ, ᱵᱤᱵᱟᱫ ᱫᱚ ᱵᱟᱹᱧ ᱠᱷᱟᱲᱟᱭᱮᱫ ᱠᱟᱱᱟ᱾ ᱠᱚᱥᱪᱮᱱ ᱨᱮᱭᱟᱜ ᱛᱮᱞᱟ, ᱠᱚᱥᱪᱮᱱ ᱢᱮᱱᱟᱜᱼᱟ, ᱦᱟᱯᱲᱟᱢ ᱠᱚ ᱞᱮᱠᱟᱛᱮ ᱦᱟᱸᱥᱫᱟ ᱦᱚᱲ ᱫᱚ ᱪᱮᱫ ᱠᱚ ᱠᱟᱹᱢᱤ ᱠᱟᱱ ᱛᱟᱦᱮᱸ ᱠᱟᱱᱟ? ᱮ ᱨᱮ ᱥᱤᱯᱟᱦᱤ, ᱵᱤ ᱨᱮ ᱵᱟᱰᱚᱦᱤ, ᱥᱤ ᱨᱮ ᱨᱩᱥᱤᱠᱟ, ᱰᱤ ᱨᱮ ᱵᱮᱯᱟᱨᱤ᱾ ᱛᱚᱵᱮ ᱵᱟᱰᱚᱦᱤ ᱨᱮᱭᱟᱜ ᱢᱟᱱᱮ ᱫᱚ ᱱᱚᱣᱟ, ᱵᱟᱰᱟᱭᱟᱱ ᱠᱚ ᱞᱮᱠᱟ ᱛᱮᱦᱚᱸ ᱢᱮᱱ ᱫᱟᱲᱮ ᱠᱮᱭᱟ᱾ ᱚᱱᱟᱛᱮ ᱱᱚᱣᱟ ᱯᱩᱛᱷᱤ ᱞᱮᱠᱟ, ᱱᱚᱣᱟ ᱠᱩᱠᱞᱤ ᱨᱮᱭᱟᱜ ᱛᱮᱞᱟ ᱫᱚ ᱵᱟᱰᱚᱦᱤ ᱥᱟᱹᱦᱤᱭᱟ᱾ ᱱᱮᱰᱮ ᱜᱮ ᱠᱟᱛᱷᱟᱧ ᱢᱩᱪᱟᱹᱫ ᱮᱫ ᱠᱟᱱᱟ᱾ ᱟᱨ ᱡᱚᱛᱚ ᱥᱟᱶᱛᱟ ᱨᱮᱱ ᱦᱚᱲ ᱟᱵᱚ ᱢᱩᱪᱟᱹᱫ ᱯᱤᱲᱦᱤ ᱠᱟᱱᱟ ᱵᱚᱱ, ᱱᱚᱣᱟ ᱯᱟᱹᱨᱥᱤ ᱪᱮᱫ ᱞᱮᱠᱟᱛᱮ ᱵᱟᱧᱪᱟᱜ ᱛᱟᱵᱚᱱᱟ, ᱱᱚᱣᱟ ᱥᱟᱶᱦᱮᱫ ᱪᱮᱫ ᱞᱮᱠᱟᱛᱮ ᱵᱟᱧᱪᱟᱜ ᱛᱟᱵᱚᱱᱟ? ᱟᱨ ᱵᱟᱧᱪᱟᱜ ᱨᱮᱭᱟᱜ ᱫᱚ ᱢᱤᱫᱴᱮᱡ ᱩᱯᱟᱹᱭ, ᱡᱟᱵ ᱛᱟᱠ ᱠᱮᱡᱤ ᱠᱷᱚᱱ ᱯᱤᱡᱤ ᱫᱷᱟᱹᱨᱤᱡ ᱯᱟᱲᱦᱟᱣ ᱵᱟᱝ ᱪᱟᱞᱟᱜ ᱛᱟᱵᱚᱱᱟ, ᱵᱟᱠᱚ ᱮᱞᱟᱣᱩᱰ ᱛᱟᱵᱚᱱᱟ, ᱛᱚᱵᱮ ᱵᱟᱧᱪᱟᱜ ᱫᱚ ᱟᱹᱰᱤ ᱢᱩᱥᱠᱤᱞ ᱜᱮᱭᱟ᱾ ᱡᱚᱦᱟᱨ, ᱤᱧ ᱜᱮ ᱢᱟᱱᱪᱟᱱ ᱦᱟᱸᱥᱫᱟ ᱢᱟᱯᱟᱱᱡᱷᱤ᱾ ᱱᱚᱣᱟ ᱠᱚᱥᱪᱮᱱ ᱥᱚᱢᱵᱚᱱᱫᱷᱤ ᱱᱚᱣᱟ ᱫᱚ ᱫᱚᱥᱟᱨ ᱵᱷᱤᱰᱤᱭᱳ ᱠᱟᱱᱟ᱾ ᱟᱨ ᱡᱟᱦᱟᱸᱭ ᱯᱮ ᱱᱟᱣᱟ ᱜᱮᱛᱟ ᱵᱚᱱᱟ, ᱱᱚᱣᱟ ᱪᱮᱱᱮᱞ ᱵᱟᱯᱮ ᱥᱟᱯᱳᱨᱴ ᱠᱟᱣᱫᱟ, ᱥᱟᱵᱥᱠᱨᱟᱭᱤᱵ ᱨᱮ ᱵᱟᱹᱱᱩᱜ ᱯᱮᱭᱟ, ᱥᱟᱵᱥᱠᱨᱟᱭᱤᱵ ᱯᱮ, ᱛᱷᱚᱲᱟ ᱠᱚᱢᱮᱱᱴᱥ ᱛᱟᱵᱚᱱ ᱯᱮ᱾ ᱟᱨ ᱱᱚᱣᱟ ᱢᱟᱯᱟᱱᱡᱷᱤ ᱪᱮᱱᱮᱞ, ᱢᱟᱱᱪᱟᱱ ᱦᱟᱸᱥᱫᱟ ᱢᱟᱯᱟᱱᱡᱷᱤ ᱪᱮᱱᱮᱞ ᱫᱚ ᱱᱚᱣᱟ ᱠᱚ ᱠᱟᱛᱷᱟ ᱞᱟᱹᱭ ᱛᱮᱜᱮ ᱡᱟᱣᱜᱮ ᱦᱤᱡᱩᱜᱼᱟ᱾